ᱪᱟᱸᱫᱚ ᱨᱮ 3000 ᱴᱟᱠᱟ ᱢᱟᱹᱭᱱᱟᱹ ᱟᱨ ᱚᱱᱟ ᱨᱮᱱᱟᱜ ᱦᱚᱸ ᱵᱚᱫᱞᱤ᱾ ᱮᱠᱷᱮᱱ ᱵᱚᱫᱞᱤ ᱥᱩᱢᱩᱝ ᱫᱚ ᱵᱟᱝ, ᱟᱹᱠᱤᱱᱟᱜ ᱠᱟᱹᱢᱤ ᱴᱷᱟᱶ ᱠᱷᱚᱱ 150 ᱠᱤᱞᱳᱢᱤᱴᱟᱨ ᱥᱟᱺᱜᱤᱧ ᱴᱨᱟᱱᱥᱯᱷᱟᱨ ᱮᱢ ᱠᱟᱛᱮᱫ ᱟᱹᱠᱤᱱ ᱪᱮᱛᱟᱱ ᱢᱟᱱᱚᱥᱤᱠ ᱥᱟᱥᱮᱛ ᱱᱚᱝᱠᱟ ᱦᱚᱸ ᱦᱩᱭ ᱫᱟᱲᱮᱭᱟᱜᱼᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱵᱟᱨᱤᱯᱟᱫᱟ ᱵᱞᱚᱠ ᱨᱮᱭᱟᱜ ᱪᱚᱱᱫᱚᱱᱯᱩᱨ ᱯᱨᱟᱭᱢᱟᱨᱤ ᱵᱤᱨᱫᱟᱹᱜᱟᱲ ᱨᱮᱱ ᱵᱟᱨ ᱡᱚᱱᱟ ᱥᱟᱱᱛᱟᱲ ᱢᱟᱪᱮᱛ ᱢᱟᱪᱮᱛᱟᱹᱱᱤ ᱪᱮᱛᱟᱱ ᱱᱚᱝᱠᱟᱱ ᱵᱮᱵᱟᱹᱲᱤᱡ ᱠᱟᱹᱢᱤ ᱦᱩᱭ ᱟᱠᱟᱱᱟ᱾ ᱟᱹᱫᱤᱵᱟᱹᱥᱤ ᱮᱞᱟᱠᱟ ᱨᱮᱱᱟᱜ ᱱᱚᱣᱟ ᱵᱤᱨᱫᱟᱹᱜᱟᱲ ᱨᱮ ᱱᱚᱝᱠᱟᱱᱟᱜ ᱜᱷᱚᱴᱚᱱᱟ ᱦᱩᱭ ᱟᱠᱟᱱ ᱠᱷᱟᱹᱛᱤᱨ ᱟᱹᱲᱤᱥ ᱵᱮᱡᱟᱨ ᱠᱚ ᱥᱚᱫᱚᱨ ᱟᱠᱟᱫᱟ ᱚᱸᱰᱮᱱ ᱦᱚᱲ ᱠᱚ᱾ ᱨᱟᱹᱜᱤ ᱟᱹᱲᱤᱥ ᱛᱮ ᱵᱤᱨᱫᱟᱹᱜᱟᱲ ᱜᱮᱴ ᱠᱚ ᱛᱟᱞᱟ ᱪᱟᱹᱵᱤ ᱟᱠᱟᱫᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱵᱨᱚᱛᱚ ᱢᱩᱨᱢᱩᱭ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱱᱤᱛ ᱫᱚ ᱱᱟᱦᱟᱜ ᱟᱵᱚ ᱢᱤᱫᱴᱤᱡ ᱜᱚᱢᱠᱮ ᱱᱟᱦᱟᱜ ᱵᱚᱱ ᱠᱩᱞᱤ ᱠᱤᱱᱟ ᱱᱟᱦᱟᱜ, ᱩᱲᱤᱥᱥᱟ ᱡᱟᱠᱟᱛ ᱜᱟᱨᱡᱮᱱ ᱠᱟᱹᱢᱤᱭᱟᱹ ᱠᱩᱢᱩᱴ ᱨᱤᱱᱤᱡ ᱢᱤᱫᱴᱤᱡ ᱜᱚᱢᱠᱮ, ᱱᱩᱠᱤᱱ ᱱᱟᱦᱟᱜ ᱠᱤᱱ ᱛᱤᱸᱜᱩ ᱠᱟᱱᱟ, ᱩᱱᱠᱤᱱ ᱵᱟᱵᱚᱫ ᱚᱱᱟ ᱪᱮᱫ ᱱᱚᱣᱟ ᱵᱟᱵᱚᱫ ᱱᱟᱦᱟᱜ ᱵᱚᱱ ᱠᱩᱞᱤ ᱠᱤᱱᱟ᱾ ᱡᱚᱦᱟᱨ ᱜᱮ᱾ ᱟᱫᱚ ᱜᱚᱢᱠᱮ, ᱟᱯᱮ ᱜᱚᱱᱚᱴᱷᱚᱱ ᱱᱚᱰᱮ ᱪᱮᱫᱟᱜ ᱦᱮᱡ ᱠᱟᱱᱟ? ᱟᱞᱮ ᱜᱚᱱᱚᱴᱷᱚᱱ ᱦᱤᱡᱩᱜ ᱨᱮᱭᱟᱜ ᱫᱚ ᱱᱚᱜᱼᱚᱭ ᱟᱵᱚ ᱪᱤᱠᱤ ᱨᱤᱱ ᱢᱟᱪᱮᱫ ᱟᱨ ᱥᱟᱶᱛᱮ ᱟᱵᱚ ᱥᱟᱱᱛᱟᱲᱤ ᱢᱟᱪᱮᱫ ᱵᱟᱨ ᱦᱚᱲ ᱱᱚᱣᱟ ᱪᱚᱱᱫᱚᱱᱯᱩᱨ ᱟᱹᱛᱩ ᱨᱮᱠᱤᱱ ᱛᱟᱦᱮᱸ ᱠᱟᱱᱟ᱾ ᱚᱵᱮᱲᱟ ᱨᱮᱠᱚ ᱴᱨᱟᱱᱥᱯᱷᱟᱨ ᱠᱮᱫ ᱠᱤᱱᱟ ᱮᱵᱚᱝ ᱢᱤᱫ ᱧᱤᱫᱟᱹ ᱵᱷᱤᱛᱤᱨ ᱨᱮ ᱚᱠᱚᱭ ᱦᱚᱸ ᱵᱟᱠᱚ ᱵᱟᱲᱟᱭ ᱫᱟᱲᱮᱭᱟᱫᱼᱟ᱾ ᱟᱫᱚ ᱱᱚᱣᱟ ᱫᱚ ᱚᱠᱚᱭᱟᱜ ᱪᱟᱞ ᱠᱟᱱᱟ ᱢᱮᱱᱛᱮ ᱜᱚᱢᱠᱮ ᱵᱟᱲᱟᱭ? ᱱᱚᱣᱟ ᱫᱚ ᱵᱟᱲᱟᱭᱚᱜ ᱠᱟᱱᱟ ᱨᱟᱡᱽᱟᱹᱨᱤ ᱦᱚᱲ ᱠᱚᱣᱟᱜ ᱵᱷᱤᱛᱨᱤᱭᱟᱹ ᱪᱟᱞ᱾ ᱟᱯᱮᱭᱟᱜ ᱩᱭᱦᱟᱹᱨ ᱫᱚ ᱪᱮᱫ ᱜᱚᱢᱠᱮ? ᱟᱞᱮᱭᱟᱜ ᱩᱭᱦᱟᱹᱨ ᱡᱚᱵ ᱛᱚᱠ ᱱᱩᱠᱤᱱᱟᱜ ᱵᱚᱫᱞᱤ ᱵᱟᱠᱚ ᱠᱮᱱᱥᱮᱞᱟ, ᱛᱟᱦᱚᱞᱮ ᱟᱞᱮ ᱱᱚᱣᱟ ᱦᱩᱞ ᱞᱮᱠᱟ ᱛᱮᱞᱮ ᱨᱟᱠᱟᱵᱟ᱾ ᱛᱤᱱᱟᱹᱜ ᱢᱟᱨᱟᱝ ᱦᱩᱞ ᱠᱟᱱᱟ? ᱱᱚᱣᱟ ᱟᱹᱛᱩ ᱨᱤᱱ ᱜᱟᱨᱡᱮᱱ ᱥᱟᱶᱛᱮ ᱱᱚᱣᱟ ᱵᱚᱱᱚᱛ ᱨᱤᱱ ᱟᱨ ᱚᱱᱟ ᱥᱟᱶᱛᱮ ᱟᱵᱚᱨᱤᱱ ᱥᱴᱩᱰᱮᱱᱴ ᱤᱭᱩᱱᱤᱭᱚᱱ, ᱢᱟᱹᱡᱷᱤ ᱯᱟᱨᱜᱟᱱᱟ ᱢᱚᱦᱚᱞ, ᱡᱚᱛᱚ ᱠᱚ ᱢᱮᱥᱟ ᱠᱟᱛᱮ ᱟᱞᱮ ᱦᱩᱞ ᱞᱮ ᱮᱦᱚᱵᱟ ᱱᱩᱠᱤᱱᱟᱜ ᱴᱨᱟᱱᱥᱯᱷᱟᱨ ᱵᱟᱹᱛᱤᱞ ᱞᱟᱹᱜᱤᱫ ᱛᱮ᱾ ᱛᱤᱥᱚᱜ ᱱᱩᱠᱤᱱ ᱴᱨᱟᱱᱥᱯᱷᱟᱨ ᱨᱮᱱᱟᱜ ᱜᱚᱢᱠᱮ ᱵᱤᱱ ᱞᱟᱹᱭ ᱫᱟᱲᱮᱭᱟᱜᱼᱟ? ᱴᱨᱟᱱᱥᱯᱷᱟᱨ ᱱᱚᱜᱼᱚᱭ ᱦᱚᱞᱟ ᱢᱟᱦᱟᱸᱫᱮᱨ 6 ᱛᱟᱹᱨᱤᱠᱷ ᱜᱮ ᱦᱩᱭ ᱟᱠᱟᱱᱟ᱾ ᱟᱞᱮ ᱟᱨ ᱩᱱᱠᱤᱱ ᱜᱚᱢᱠᱮ ᱪᱮᱫ, ᱩᱱᱠᱤᱱ ᱤᱫᱤ ᱠᱟᱛᱮ ᱪᱮᱫ ᱠᱟᱹᱴᱤᱡ ᱠᱷᱟᱴᱚ ᱛᱮ ᱞᱟᱹᱭ ᱵᱤᱱ, ᱩᱱᱠᱤᱱ ᱠᱷᱟᱨᱟᱯ ᱟᱠᱤᱱ ᱥᱮ ᱵᱮᱥ ᱠᱤᱱ ᱛᱟᱦᱮᱸ ᱠᱟᱱᱟ ᱱᱚᱣᱟ ᱥᱠᱩᱞ ᱨᱮ? ᱩᱱᱠᱤᱱᱟᱜ ᱵᱤᱥᱚᱭ ᱛᱮᱢᱟ ᱱᱚᱰᱮᱱ ᱟᱹᱛᱩ ᱦᱚᱲ ᱟᱨ ᱜᱟᱨᱰᱤᱭᱟᱱ ᱜᱮᱠᱚ ᱞᱟᱹᱭᱟ᱾ ᱛᱚ ᱩᱱᱠᱤᱱ ᱵᱮᱥ ᱠᱤᱱ ᱛᱟᱦᱮᱸ ᱠᱟᱱᱟ ᱢᱮᱱᱛᱮ ᱱᱚᱣᱟ ᱥᱠᱩᱞ ᱩᱱᱟᱹᱜ ᱵᱮᱥ ᱪᱟᱞᱟᱜ ᱠᱟᱱᱟ᱾ ᱟᱵᱚᱨᱮᱱ ᱡᱚᱛᱚ ᱟᱹᱫᱤᱵᱟᱹᱥᱤ ᱜᱤᱫᱽᱨᱟᱹ ᱜᱮ ᱱᱚᱰᱮ ᱠᱚ ᱚᱞᱚᱜ ᱠᱟᱱ ᱛᱟᱦᱮᱸᱫ, ᱩᱱᱠᱩ ᱠᱚ ᱟᱹᱰᱤ ᱠᱚ ᱫᱩᱠᱚᱜ ᱠᱟᱱᱟ᱾ ᱡᱚᱦᱟᱨ ᱜᱮ᱾ ᱡᱟᱭᱦᱳᱠ, ᱟᱹᱰᱤ ᱟᱹᱰᱤ ᱥᱟᱨᱦᱟᱣ ᱡᱚᱦᱟᱨ ᱱᱩᱠᱤᱱ ᱜᱚᱢᱠᱮ ᱛᱟᱹᱠᱤᱱ ᱠᱤᱱ ᱞᱟᱹᱭ ᱠᱮᱜᱼᱟ ᱱᱟᱦᱟᱜ, ᱱᱩᱠᱤᱱ ᱢᱟᱪᱮᱫ ᱫᱚ ᱱᱟᱦᱟᱜ ᱱᱚᱰᱮ ᱟᱹᱰᱤ ᱥᱮᱨᱢᱟ ᱦᱩᱭᱱᱟ ᱱᱚᱰᱮ ᱠᱤᱱ ᱪᱟᱹᱠᱨᱤ ᱟᱠᱟᱫᱼᱟ, ᱢᱮᱱᱠᱷᱟᱱ ᱩᱱᱠᱤᱱ ᱫᱚ 3000 ᱴᱟᱠᱟ ᱫᱚᱨᱢᱟ ᱠᱤᱱ ᱧᱟᱢᱮᱜᱼᱟ᱾ ᱢᱮᱱᱠᱷᱟᱱ ᱡᱩᱫᱤ 3000 ᱴᱟᱠᱟ ᱫᱚᱨᱢᱟ ᱧᱟᱢ ᱠᱟᱛᱮ ᱡᱩᱫᱤ ᱱᱩᱠᱤᱱ ᱫᱚ ᱮᱴᱟᱜ ᱥᱮᱱ ᱠᱚ ᱴᱨᱟᱱᱥᱯᱷᱟᱨᱮᱫ ᱠᱤᱱᱟ ᱩᱱᱟᱹᱜ ᱥᱟᱺᱜᱤᱧ, ᱚᱸᱰᱮ 3000 ᱴᱟᱠᱟ ᱪᱤᱠᱟᱹ ᱛᱮᱠᱤᱱ ᱪᱷᱚᱲᱟᱜᱼᱟ? ᱚᱱᱟ ᱵᱟᱵᱚᱫ ᱛᱮ ᱟᱨ ᱠᱤᱪᱷᱩ ᱟᱸᱡᱚᱢ ᱞᱟᱹᱜᱤᱫ ᱛᱮ ᱟᱨ ᱢᱤᱫᱴᱤᱡ ᱵᱚᱱ ᱠᱩᱞᱤ ᱠᱤᱱᱟ᱾ ମୁଖୀ। ଆଜ୍ଞା, ମୁଁ କହୁଛେ ଚନ୍ଦନପୁର ଗ୍ରାମରୁ। ଆଉ ଏଇ ସାର୍ ଦିଦି ଆମର ଏଇଠି ମାନେ ଛୁଆମାନେ ଭଲ ପଢ଼ୁଥିଲେ, ଭଲ କାମ କରୁଥିଲେ, ଆସୁଥିଲେ, ସବୁ କିଛି ପଢ଼ାପଢ଼ି ସବୁ ଠିକ୍ ଠିକ୍ ଠିକଣା ହେଉଥିଲା। ଆଉ ଆମ ନେମ୍ବର ରଖିଛନ୍ତି, ନେମ୍ବର ନ ଜାଣିକିନା କେମିତି ଟ୍ରାନ୍ସଫର କଲେ ଗୋଟେ ରାତି ଦିନ? ସେଇଟା ଆମକୁ ଦୁଃଖ ଲାଗୁଛି। ଆମର ସାର୍ ଆଉ ଦିଦି ଏଇଠି ଯେମିତି ଆସିକରନ୍ତି, ଆମେ ଏଇଠି ଛୁଆମାନେ ଆମର ଭଲ ପଢ଼ୁଛନ୍ତି, ଏଇଠି ଆଣି ଘୁରେଇବା। ଆଉ ନାଇଁ ନାଇଁ, ଆମର ସ୍କୁଲ ବନ୍ଦ କରିଦେବା, ଟୋଟାଲ ଆମେ ସ୍କୁଲ ହେଇ ଖୋଲିବାନି। ᱧᱩᱛᱩᱢ ᱫᱚ ᱵᱷᱤᱢᱟ ᱢᱟᱨᱰᱤ, ᱟᱹᱛᱩ ᱪᱚᱱᱫᱚᱱᱯᱩᱨ᱾ ᱱᱚᱰᱮᱱᱤᱡ ᱪᱮᱭᱟᱨᱢᱮᱱ ᱠᱟᱱᱟᱞᱤᱧ ᱱᱚᱣᱟ ᱥᱠᱩᱞ ᱨᱤᱱᱤᱡ᱾ ᱟᱞᱮᱭᱤᱡ ᱢᱟᱥᱴᱚᱨ ᱜᱩᱞᱟᱹ ᱥᱟᱨ ᱟᱨ ᱥᱩᱥᱟᱱᱛᱤ ᱢᱮᱰᱟᱢ ᱱᱚᱰᱮ ᱠᱷᱚᱱ ᱠᱚ ᱴᱨᱟᱱᱥᱯᱷᱟᱨ ᱟᱠᱟᱫ ᱠᱤᱱᱟ᱾ ᱚᱠᱟ ᱥᱮᱱ? ᱛᱤᱨᱤᱝ᱾ ᱛᱤᱨᱤᱝ ᱠᱚ ᱴᱨᱟᱱᱥᱯᱷᱟᱨ᱾ ᱟᱯᱮ ᱵᱟᱯᱮ ᱵᱟᱲᱟᱭᱟ? ᱚᱱᱟ ᱤᱫᱤ ᱠᱟᱛᱮ ᱢᱟ ᱟᱞᱮ ᱢᱟ ᱪᱮᱫ ᱦᱚᱸ ᱵᱟᱠᱚ ᱵᱟᱲᱟᱭ ᱦᱚᱪᱚ ᱟᱠᱟᱫ ᱞᱮ ᱚᱱᱠᱟ ᱢᱟ᱾ ᱟᱫᱚ ᱟᱯᱮ ᱪᱮᱫ ᱯᱮ ᱪᱟᱦᱟᱣᱟ? ᱟᱞᱮ ᱞᱮ ᱪᱟᱦᱟᱣᱮᱫᱼᱟ ᱡᱮ ᱩᱱᱠᱤᱱ ᱠᱚ ᱱᱚᱰᱮ ᱠᱚ ᱨᱩᱣᱟᱹᱲ ᱠᱤᱱ ᱢᱟ, ᱟᱨ ᱵᱟᱝᱠᱷᱟᱱ ᱱᱚᱣᱟ ᱪᱟᱹᱵᱤ ᱵᱟᱞᱮ ᱡᱷᱤᱡᱟ᱾ ᱪᱮᱫ ᱥᱠᱩᱞ ᱯᱮ ᱪᱟᱹᱵᱤ ᱟᱠᱟᱫᱼᱟ? ᱥᱠᱩᱞ ᱞᱮ ᱪᱟᱹᱵᱤ ᱟᱠᱟᱫᱼᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱ ᱛᱟᱹᱞᱤᱧᱟ ᱞᱚᱠᱷᱢᱤ ᱵᱤᱱᱫᱷᱟᱬᱤ, ᱪᱚᱱᱫᱚᱱᱯᱩᱨ ᱨᱤᱱᱤᱡ᱾ ᱟᱞᱮ ᱡᱮᱦᱮᱛᱩ ᱱᱚᱰᱮ ᱞᱮ ᱡᱟᱣᱨᱟ ᱟᱠᱟᱱᱟ, ᱟᱞᱮ ᱜᱩᱞᱟ ᱢᱩᱨᱢᱩ ᱥᱟᱨ ᱟᱨ ᱥᱩᱥᱟᱱᱛᱤ ᱫᱤᱫᱤ ᱠᱚ ᱴᱨᱟᱱᱥᱯᱷᱟᱨ ᱟᱠᱟᱫ ᱠᱤᱱᱟ᱾ ᱟᱞᱮ ᱱᱚᱣᱟ ᱳᱰᱤᱥᱟ ᱠᱷᱚᱱ ᱵᱟᱦᱨᱮ ᱧᱚᱜ ᱜᱮ, ᱩᱱᱠᱤᱱ ᱡᱮᱢᱛᱤ ᱞᱮ ᱟᱹᱜᱩ ᱨᱩᱣᱟᱹᱲ ᱠᱤᱱ ᱜᱮᱭᱟ᱾ ᱟᱨ ᱱᱚᱣᱟ ᱥᱠᱩᱞ ᱦᱚᱸ ᱵᱮᱥ ᱪᱟᱹᱞᱩ ᱞᱮᱱᱟ᱾ ᱟᱨ ᱩᱱᱤ ᱱᱤᱛᱮ ᱥᱮᱱ ᱞᱮᱱᱠᱷᱟᱱ ᱟᱞᱮ ᱟᱹᱰᱤ ᱚᱥᱩᱵᱤᱫᱷᱟ ᱱᱚᱰᱮ, ᱜᱤᱫᱽᱨᱟᱹ ᱯᱤᱫᱽᱨᱟᱹ ᱦᱚᱸ ᱟᱹᱰᱤ ᱚᱥᱩᱵᱤᱫᱷᱟᱜ ᱟᱠᱚ᱾ ᱟᱨ ᱥᱠᱩᱞ ᱡᱮᱛᱮ ᱵᱮᱲᱟ ᱞᱮ ᱵᱚᱱᱫ ᱠᱟᱜᱼᱟ, ᱢᱟᱱᱮ ᱪᱟᱹᱵᱤ ᱠᱟᱜᱼᱟ ᱞᱮ, ᱥᱠᱩᱞ ᱫᱚ ᱵᱟᱞᱮ ᱨᱟᱲᱟᱭ ᱜᱮᱭᱟ᱾ ᱟᱞᱮ ᱨᱮᱱ ᱫᱤᱫᱤ ᱟᱨ ᱥᱟᱨ ᱟᱹᱣᱨᱤ ᱦᱤᱡᱩᱜ ᱵᱷᱳᱨ ᱫᱚ ᱵᱟᱞᱮ ᱨᱟᱲᱟᱭ ᱜᱮᱭᱟ ᱟᱞᱮ᱾ ᱚᱸᱰᱮ ᱛᱤᱱᱟᱹᱜ ᱴᱤ ᱥᱟᱨ ᱢᱮᱱᱟᱜ ᱠᱚᱣᱟ? ᱱᱚᱴᱤ ᱥᱟᱨ ᱢᱮᱱᱟᱜ ᱠᱚ ᱛᱟᱞᱮᱭᱟ᱾ ᱟᱨ ᱩᱱᱠᱤᱱ ᱠᱤᱱ ᱪᱟᱞᱟᱣ ᱞᱮᱱᱠᱷᱟᱱ ᱟᱫᱚ ᱟᱯᱮ ᱫᱚ ᱪᱮᱫ ᱦᱩᱭᱱᱟ? ᱟᱨᱦᱚᱸ ᱥᱟᱨ ᱢᱟ ᱢᱮᱱᱟᱜ ᱠᱚᱜᱮᱭᱟ᱾ ᱢᱮᱱᱟᱜ ᱠᱚ ᱨᱮᱦᱚᱸ ᱩᱱᱠᱤᱱ ᱫᱚ ᱢᱟᱲᱟᱝ ᱠᱷᱚᱱ ᱜᱮᱠᱤᱱ ᱪᱟᱹᱞᱩ ᱟᱹᱜᱩ ᱟᱠᱟᱫᱼᱟ, ᱢᱟᱱᱮ ᱥᱠᱩᱞ ᱦᱚᱸ ᱵᱮᱥ ᱠᱤᱱ ᱫᱚᱦᱚ ᱟᱠᱟᱫᱼᱟ᱾ ᱟᱨ ᱡᱚᱛᱚ ᱵᱮᱥ ᱠᱤᱱ ᱫᱚᱦᱚ ᱟᱠᱟᱫᱼᱟ, ᱜᱤᱫᱽᱨᱟᱹ ᱦᱚᱸ ᱵᱮᱥ ᱠᱚ ᱯᱟᱲᱦᱟᱣ ᱟᱠᱟᱫ ᱠᱚᱣᱟ᱾ ᱟᱨ ᱟᱞᱮ ᱫᱚ ᱩᱱᱠᱩ ᱛᱟᱞᱮ ᱫᱚᱨᱠᱟᱨ, ᱟᱞᱮ ᱫᱚ ᱱᱤᱦᱟᱹᱛᱤ ᱟᱞᱮ ᱫᱚᱨᱠᱟᱨ, ᱟᱨ ᱵᱟᱝᱠᱷᱟᱱ ᱫᱚ ᱱᱚᱣᱟ ᱥᱠᱩᱞ ᱜᱮ ᱵᱚᱱᱫ ᱜᱮ ᱴᱳᱴᱟᱞ ᱜᱮ ᱦᱩᱭᱩᱜᱼᱟ ᱢᱟᱱᱮ᱾ ᱪᱚᱱᱫᱨᱚ ᱥᱮᱠᱷᱚᱨ ᱢᱩᱨᱢᱩ᱾ ᱱᱩᱱᱟᱹᱜ ᱦᱚᱲ ᱪᱮᱫᱟᱜ ᱯᱮ ᱡᱟᱣᱨᱟ ᱟᱠᱟᱱᱟ? ᱱᱩᱱᱟᱹᱜ ᱦᱚᱲ ᱡᱟᱣᱨᱟ ᱨᱮᱭᱟᱜ ᱠᱟᱨᱚᱱ ᱦᱩᱭᱩᱜ ᱠᱟᱱᱟ, ᱟᱞᱮᱨᱮᱱ ᱱᱚᱣᱟ ᱪᱚᱱᱫᱚᱱᱯᱩᱨ ᱯᱨᱟᱭᱢᱟᱨᱤ ᱥᱠᱩᱞ ᱨᱮᱱ ᱡᱟᱦᱟᱸᱭ ᱵᱮᱥ ᱢᱟᱥᱴᱚᱨ ᱠᱤᱱ ᱛᱟᱦᱮᱸ ᱠᱟᱱ ᱛᱟᱞᱮᱭᱟ, ᱩᱱᱠᱤᱱ ᱛᱮᱦᱮᱧ ᱠᱚ ᱴᱨᱟᱱᱥᱯᱷᱟᱨ ᱟᱠᱟᱫ ᱠᱤᱱᱟ ᱢᱚᱭᱩᱨᱵᱷᱚᱸᱡᱽ ᱨᱮᱱᱟᱜ ᱥᱤᱢᱟᱹ ᱫᱷᱟᱨᱮ ᱨᱮ᱾ ᱚᱱᱟᱛᱮ ᱟᱞᱮ ᱱᱚᱰᱮ ᱞᱮ ᱡᱟᱣᱨᱟ ᱟᱠᱟᱱᱟ ᱡᱮ ᱩᱱᱠᱤᱱ ᱢᱟᱥᱴᱚᱨ ᱟᱞᱮ ᱱᱚᱰᱮ ᱠᱚ ᱟᱹᱜᱩ ᱨᱩᱣᱟᱹᱲ ᱠᱤᱱ ᱛᱟᱞᱮ ᱢᱟ, ᱟᱨ ᱵᱟᱝᱠᱷᱟᱱ ᱱᱚᱣᱟ ᱡᱟᱦᱟᱸ ᱞᱮ ᱪᱟᱹᱵᱷᱤ ᱟᱠᱟᱫ ᱫᱚ, ᱚᱱᱟ ᱪᱟᱹᱵᱷᱤ ᱵᱟᱞᱮ ᱨᱟᱲᱟᱭᱟ ᱩᱱᱠᱤᱱ ᱢᱟᱥᱴᱚᱨ ᱵᱟᱹᱠᱤᱱ ᱦᱮᱡ ᱨᱩᱣᱟᱹᱲᱚᱜ ᱵᱷᱳᱨ᱾ ᱛᱤᱥ ᱠᱚ ᱴᱨᱟᱱᱥᱯᱷᱟᱨ ᱟᱠᱟᱫ ᱠᱤᱱᱟ? 6 ᱛᱟᱹᱨᱤᱠᱷ ᱦᱤᱞᱳᱜ ᱠᱚ ᱴᱨᱟᱱᱥᱯᱷᱟᱨ ᱟᱠᱟᱫ ᱠᱤᱱᱟ᱾ ᱟᱫᱚ ᱮᱴᱟᱜ ᱢᱟᱪᱮᱫ ᱠᱚ ᱦᱤᱡᱩᱜᱼᱟ, ᱟᱫᱚ ᱟᱯᱮ ᱪᱮᱫ ᱯᱮ ᱚᱥᱩᱵᱤᱫᱷᱟᱜ ᱠᱟᱱᱟ? ᱮᱴᱟᱜ ᱢᱟᱪᱮᱫ ᱠᱚ ᱦᱤᱡᱩᱜᱼᱟ ᱡᱮ, ᱱᱤᱛᱚᱜ ᱧᱮᱞ ᱵᱤᱱ ᱟᱹᱵᱤᱱ, ᱱᱚᱣᱟ 1960 ᱠᱷᱚᱱ ᱛᱮᱦᱮᱧ ᱦᱟᱹᱵᱤᱡ ᱛᱮ, 2022 ᱦᱟᱹᱵᱤᱡ ᱛᱮ ᱱᱚᱣᱟ ᱥᱠᱩᱞ 60 ᱵᱚᱨᱥᱚ ᱦᱩᱭᱩᱜ ᱠᱟᱱᱟ᱾ ᱪᱮᱫ ᱦᱚᱸ ᱵᱟᱝ ᱪᱤᱠᱟᱹ ᱞᱮᱱ ᱛᱟᱦᱮᱸᱫ, ᱠᱤᱱᱛᱩ ᱱᱩᱠᱤᱱ ᱢᱟᱥᱴᱚᱨ ᱦᱮᱡ ᱠᱟᱛᱮ ᱱᱚᱣᱟ ᱥᱠᱩᱞ ᱯᱩᱨᱟᱹ ᱪᱷᱤᱱ ᱪᱷᱚᱱ ᱪᱚᱠᱟᱪᱚᱠ ᱠᱤᱱ ᱵᱮᱱᱟᱣ ᱟᱠᱟᱫᱼᱟ᱾ ᱚᱱᱟ ᱠᱷᱟᱹᱛᱤᱨ ᱟᱞᱮ ᱩᱱᱠᱤᱱ ᱢᱟᱥᱴᱚᱨ ᱛᱟᱞᱮ ᱫᱚᱨᱠᱟᱨ᱾ ᱟᱨ ᱩᱱᱠᱤᱱ ᱥᱟᱨ ᱛᱟᱹᱠᱤᱱ ᱱᱚᱰᱮ ᱢᱮᱱᱟᱜ ᱠᱤᱱᱟ? 8 ᱵᱚᱨᱥᱚ ᱠᱤᱱ ᱦᱩᱭᱱᱟ᱾ ᱟᱫᱚ ᱟᱯᱮ ᱱᱤᱛᱚᱜ ᱪᱮᱫ ᱯᱮ ᱪᱟᱦᱟᱣᱮᱫᱼᱟ ᱯᱮ? ᱟᱞᱮ ᱞᱮ ᱪᱟᱦᱟᱣᱮᱫᱼᱟ ᱡᱮ ᱩᱱᱠᱤᱱ ᱢᱟᱥᱴᱚᱨ ᱱᱚᱰᱮ ᱠᱚ ᱟᱹᱜᱩ ᱨᱩᱣᱟᱹᱲ ᱠᱤᱱ ᱛᱟᱞᱮ ᱢᱟ, ᱟᱨ ᱵᱟᱝᱠᱷᱟᱱ ᱱᱚᱣᱟ ᱪᱟᱹᱵᱷᱤ ᱵᱟᱞᱮ ᱨᱟᱲᱟᱭᱟ, ᱥᱠᱩᱞ ᱯᱩᱨᱟᱹ ᱵᱚᱱᱫ ᱦᱚᱪᱚᱱᱚᱜ, ᱪᱮᱫ ᱦᱚᱸ ᱵᱟᱭ ᱚᱥᱩᱵᱤᱫᱷᱟᱜ ᱠᱟᱱᱟ᱾ ᱟᱨ ᱵᱟᱰᱟᱭ ᱠᱟᱱ ᱪᱮ ᱱᱚᱰᱮ ᱦᱳᱥᱴᱮᱞ ᱦᱚᱸ ᱢᱮᱱᱟᱜᱼᱟ ᱪᱮᱛᱟ? ᱦᱳᱥᱴᱮᱞ ᱦᱚᱸ ᱢᱮᱱᱟᱜᱼᱟ, ᱟᱹᱠᱤᱱ ᱤᱫᱤ ᱠᱟᱛᱮ ᱜᱮ ᱨᱮᱠᱚᱜᱱᱟᱭᱤᱡᱽ ᱦᱳᱥᱴᱮᱞ ᱪᱟᱹᱞᱩ ᱟᱠᱟᱱᱟ᱾ ᱚᱸᱰᱮ ᱯᱟᱠᱟᱯᱟᱠᱤ 100 ᱡᱚᱱ ᱜᱤᱫᱽᱨᱟᱹ ᱠᱚ ᱛᱟᱦᱮᱱ ᱠᱟᱱᱟ᱾ ᱚᱱᱟᱛᱮ ᱱᱤᱛᱚᱜ ᱱᱚᱣᱟ ᱥᱠᱩᱞ ᱨᱮ ᱢᱳᱴ 400-500 ᱜᱤᱫᱽᱨᱟᱹ ᱠᱚ ᱚᱞᱚᱜ ᱠᱟᱱᱟ ᱟᱹᱠᱤᱱ ᱤᱫᱤ ᱠᱟᱛᱮ᱾ ᱟᱨ ᱢᱟᱲᱟᱝ ᱵᱟᱝᱠᱷᱟᱱ ᱱᱚᱣᱟ ᱥᱠᱩᱞ ᱨᱮ 50-60 ᱜᱤᱫᱽᱨᱟᱹ ᱦᱚᱸ ᱥᱮᱴᱮᱨ ᱛᱮ ᱢᱩᱥᱠᱤᱞᱚᱜ ᱠᱟᱱ ᱛᱟᱦᱮᱸᱫ ᱠᱚ᱾ ᱚᱱᱟᱛᱮ ᱟᱞᱮ ᱞᱮ ᱢᱮᱱᱮᱫᱼᱟ, ᱩᱱᱠᱤᱱ ᱢᱟᱥᱴᱚᱨ ᱛᱟᱞᱮ ᱟᱞᱮ ᱫᱚᱨᱠᱟᱨ ᱱᱤᱦᱟᱹᱛᱤ, ᱟᱨ ᱩᱱᱠᱤᱱ ᱱᱚᱣᱟ ᱥᱠᱩᱞ ᱠᱤᱱ ᱦᱮᱡ ᱨᱩᱣᱟᱹᱲᱚᱜ ᱢᱟ᱾ ᱯᱚᱭᱞᱟ ᱚᱝ ᱞᱮ᱾ ᱵᱤᱨ ᱥᱤᱵᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱫᱤᱥᱚᱢ ᱜᱩᱨᱩ ᱥᱤᱵᱩ ᱥᱚᱨᱮᱱᱟᱜ ᱡᱟᱱᱟᱢ ᱢᱟᱦᱟ ᱦᱚᱞᱟ ᱟᱹᱰᱤ ᱡᱟᱸᱠ ᱡᱚᱢᱚᱠ ᱥᱟᱞᱟᱜ ᱢᱟᱱᱟᱣ ᱯᱟᱞᱟᱣ ᱮᱱᱟ᱾ ᱡᱷᱟᱲᱠᱷᱚᱸᱰ ᱢᱩᱠᱷᱭᱚᱢᱚᱱᱛᱨᱤ ᱦᱮᱢᱚᱱᱛᱚ ᱥᱚᱨᱮᱱᱟᱜ ᱵᱤᱫᱷᱟᱱ ᱥᱚᱵᱷᱟ ᱮᱞᱟᱠᱟ ᱵᱟᱨᱦᱮᱴ ᱨᱮ ᱜᱩᱨᱩᱡᱤᱭᱟᱜ 78 ᱟᱱᱟᱜ ᱡᱟᱱᱟᱢ ᱢᱟᱦᱟ ᱠᱚ ᱢᱟᱱᱟᱣ ᱯᱟᱞᱟᱣ ᱠᱮᱫᱟ ᱵᱟᱨᱦᱮᱴ ᱵᱞᱚᱠ ᱨᱮᱭᱟᱜ ᱡᱷᱟᱲᱠᱷᱚᱸᱰ ᱢᱩᱠᱛᱤ ᱢᱳᱨᱪᱟ ᱯᱟᱨᱴᱤ ᱚᱯᱷᱤᱥ ᱨᱮ᱾ ᱵᱞᱚᱠ ᱯᱟᱨᱥᱮᱛ ᱨᱟᱡᱟᱨᱟᱢ ᱢᱟᱨᱟᱱᱰᱤ, ᱥᱩᱛᱨᱮᱛ ᱢᱩᱡᱤᱵᱩᱨ ᱨᱚᱦᱢᱟᱱᱟᱜ ᱟᱹᱭᱩᱨ ᱛᱮ ᱥᱟᱯᱲᱟᱣ ᱞᱮᱱ ᱚᱱᱟ ᱟᱠᱷᱲᱟ ᱠᱷᱚᱱ ᱨᱮᱸᱜᱮᱡ ᱱᱟᱪᱟᱨ ᱦᱚᱲ ᱠᱚ ᱨᱟᱵᱟᱝ ᱫᱟᱯᱟᱞ ᱞᱩᱜᱽᱲᱤ ᱞᱟᱯᱚ ᱠᱚ ᱮᱢ ᱪᱟᱞᱟᱫ ᱠᱚᱣᱟ᱾ ᱚᱱᱟ ᱟᱠᱷᱲᱟ ᱨᱮ ᱵᱟᱨᱦᱮᱴ ᱵᱞᱚᱠ ᱨᱮᱱ ᱡᱷᱟᱲᱠᱷᱚᱸᱰ ᱢᱩᱠᱛᱤ ᱢᱳᱨᱪᱟ ᱨᱮᱱ ᱨᱟᱡᱟᱨᱟᱢ ᱢᱟᱨᱟᱱᱰᱤ, ᱢᱩᱡᱤᱵᱩᱨ ᱨᱚᱦᱢᱟᱱ, ᱯᱩᱥᱟ ᱴᱩᱰᱩ, ᱥᱩᱱᱤᱞ ᱥᱚᱨᱮᱱ, ᱱᱤᱢᱟᱭ ᱪᱚᱱᱫᱨᱚ ᱥᱤᱞ ᱥᱟᱶᱛᱮ ᱟᱹᱰᱤ ᱥᱟᱸᱜᱮ ᱯᱟᱨᱴᱤ ᱠᱟᱹᱢᱤᱭᱟᱹ ᱠᱚ ᱛᱟᱦᱮᱸ ᱠᱟᱱᱟ᱾ आज झारखंड मुक्ति मोर्चा प्रखंड कार्यालय में झारखंड प्रदेश के जनक, पार्टी के सुप्रीमो माननीय दिसम गुरु वीर शिबू सोरेन का 78वां जन्म दिवस हम लोग मना रहे हैं और हम लोग भगवान से प्रार्थना करते हैं कि हमारे माननीय दिसम गुरु वीर शिबू सोरेन की लंबी आयु हमेशा बरकरार रहे और हम लोग को हमेशा मार्गदर्शन देते रहे। ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱮᱭᱟᱜ ᱡᱩᱫᱟᱹ ᱡᱩᱫᱟᱹ ᱴᱚᱴᱷᱟ ᱠᱷᱚᱱ ᱦᱚᱲ ᱦᱚᱯᱚᱱᱟᱜ ᱢᱟᱨᱟᱝ ᱯᱚᱨᱚᱵᱽ ᱥᱚᱦᱨᱟᱭ ᱢᱟᱱᱟᱣ ᱯᱟᱞᱟᱣ ᱨᱮᱭᱟᱜ ᱠᱷᱚᱵᱚᱨ ᱧᱟᱢ ᱟᱠᱟᱱᱟ᱾ ᱪᱚᱞᱚ ᱮᱱᱠᱷᱟᱱ ᱛᱮᱦᱮᱧ ᱫᱚ ᱨᱟᱡᱽᱢᱚᱦᱚᱞ ᱠᱳᱞ ᱯᱚᱨᱤᱡᱳᱡᱚᱱᱟ ᱡᱟᱯᱟᱜ ᱦᱚᱨ ᱨᱟᱠᱷᱟ ᱟᱛᱳ ᱨᱮ ᱥᱚᱦᱨᱟᱭ ᱥᱟᱹᱨᱫᱤ ᱢᱟᱦᱟ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾